ᱨᱚᱲ ᱵᱟᱲᱟᱭᱟ ᱢᱤᱫ ᱛᱟᱞᱟ ᱜᱩᱞᱩ ᱜᱩᱞᱩ, ᱜᱩᱞᱩ ᱜᱩᱞᱩ, ᱜᱩᱞᱩ ᱜᱩᱞᱩ, ᱜᱩᱞᱩ ᱜᱩᱞᱩ, ᱚᱱᱠᱟ᱾ ᱫᱤᱱᱟᱹᱢ ᱦᱤᱞᱳᱜ ᱨᱚᱲᱟ ᱤᱱᱟᱹᱜᱮ᱾ ᱫᱤᱱᱟᱹᱢ ᱦᱤᱞᱳᱜ ᱦᱟᱱᱛᱮ ᱪᱟᱞᱟᱜᱼᱟ, ᱱᱚᱛᱮ ᱪᱟᱞᱟᱜᱼᱟ, ᱫᱤᱱᱟᱹᱢ ᱦᱤᱞᱳᱜ ᱟᱨ ᱫᱤᱱᱟᱹᱢ ᱦᱤᱞᱳᱜ ᱨᱚᱲᱟ ᱜᱩᱞᱩ ᱜᱩᱞᱩ, ᱜᱩᱞᱩ ᱜᱩᱞᱩ᱾ ᱦᱩᱫᱤᱥᱚᱜ ᱠᱟᱱᱟᱢ ᱮᱠᱫᱚᱢ ᱛᱤᱥ ᱠᱚ ᱢᱟᱱᱟᱣ ᱮᱫᱟ, ᱮᱠᱫᱚᱢ ᱵᱚᱦᱚᱜ ᱮᱢ ᱪᱟᱯᱚ ᱵᱟᱲᱟ ᱠᱟᱱᱟ, ᱦᱟᱱᱛᱮ ᱱᱟᱛᱮᱢ ᱫᱤᱥᱟᱹᱭ ᱫᱟᱢ ᱯᱩᱨᱟᱹ, ᱛᱤᱥ ᱠᱚ ᱢᱟᱱᱟᱣ ᱮᱫᱟ ᱟᱪᱪᱷᱟ ᱱᱚᱣᱟ CISF ᱫᱤᱵᱚᱥ ᱫᱚ, ᱛᱤᱥ ᱠᱚ ᱢᱟᱱᱟᱣ ᱮᱫᱟ? ᱛᱚ ᱵᱟᱢ ᱫᱤᱥᱟᱹ ᱫᱟᱲᱮᱭᱟᱜ ᱠᱟᱱᱟ, ᱠᱷᱟᱹᱞᱤ ᱢᱚᱱᱮ ᱨᱮᱢ ᱥᱟᱣᱟᱞᱮᱢ ᱠᱩᱞᱤ ᱠᱟᱱᱟ, ᱛᱤᱥ ᱠᱚ ᱢᱟᱱᱟᱣ ᱮᱫᱟ, ᱟᱪᱪᱷᱟ ᱛᱤᱥ ᱠᱚ ᱢᱟᱱᱟᱣ ᱮᱫᱟ? ᱛᱚ ᱚᱱᱟ ᱛᱤᱥ ᱜᱮ ᱟᱢ ᱫᱚ ᱱᱚᱰᱮᱢ ᱚᱞ ᱠᱮᱫᱟ, ᱛᱤᱥ ᱠᱚ ᱢᱟᱱᱟᱣ ᱮᱫᱟ᱾ ᱠᱚ ᱠᱤᱰᱱᱤ ᱵᱟᱹᱲᱤᱡ ᱞᱮᱱ ᱛᱟᱢ ᱠᱷᱟᱡ ᱵᱟᱢ ᱟᱰᱩᱭᱟ, ᱦᱮᱸ ᱥᱮ ᱵᱟᱝ? ᱨᱚᱲ ᱫᱚ ᱵᱟᱠᱚ ᱨᱚᱲ ᱵᱟᱲᱟᱭᱟ, ᱢᱮᱱᱠᱷᱟᱱ ᱢᱤᱫᱴᱮᱡ ᱭᱟᱫ ᱞᱟᱹᱜᱤᱫ ᱵᱚᱞᱮ ᱚᱱᱠᱟ, ᱥᱮ ᱠᱤᱰᱱᱤ ᱵᱟᱹᱲᱤᱡ ᱞᱮᱱ ᱛᱟᱢ ᱠᱷᱟᱱ ᱟᱰᱩ ᱫᱚᱢ ᱟᱰᱩᱭ ᱜᱮᱭᱟ᱾ ᱟᱫᱚ ᱢᱤᱫᱴᱮᱡ ᱭᱟᱫ ᱦᱚᱪᱚᱭ ᱞᱟᱹᱜᱤᱫ ᱱᱚᱣᱟ ᱫᱚ ᱢᱤᱫᱴᱮᱡ ᱠᱟᱛᱷᱟ ᱵᱚᱱ ᱵᱮᱱᱟᱣ ᱠᱮᱫᱟ, ᱵᱚᱞᱮ ᱱᱚᱣᱟ ᱠᱤᱰᱱᱤ ᱵᱟᱹᱲᱤᱡ ᱞᱮᱱ ᱛᱟᱢ ᱠᱷᱟᱡ ᱫᱚ ᱵᱟᱢ ᱟᱰᱩᱭᱟ᱾ ᱪᱮᱫ ᱞᱮᱠᱟ ᱵᱟᱢ ᱟᱰᱩᱭᱟ? ᱛᱚ ᱱᱚᱰᱮ ᱵᱟᱢ ᱤᱧ ᱚᱞ ᱠᱮᱫᱟ᱾ ᱥᱟᱱᱟᱢ ᱠᱚ ᱡᱚᱦᱟᱨ᱾ ᱛᱮᱦᱮᱧ ᱟᱨᱚ ᱢᱤᱫᱴᱮᱱ ᱱᱟᱣᱟᱱᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱱᱤᱭᱟᱹ ᱵᱷᱤᱰᱤᱭᱳ ᱨᱮᱫᱚ ᱱᱟᱦᱟᱜ ᱢᱟᱨᱪ ᱢᱟᱹᱦᱱᱟᱹ ᱨᱮᱭᱟᱜ ᱥᱟᱱᱟᱢ ᱤᱢᱯᱚᱨᱴᱮᱱᱴ ᱫᱤᱵᱚᱥ ᱱᱤᱢᱳᱱᱤᱠ ᱢᱮᱛᱷᱚᱰ ᱛᱮᱜᱮ ᱵᱚᱱ ᱪᱮᱫᱟ᱾ ᱛᱚ ᱪᱮᱱᱮᱞ ᱨᱮ ᱡᱟᱦᱟᱸᱭ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱚ ᱫᱮᱞᱟ ᱛᱚᱵᱮ ᱵᱷᱤᱰᱤᱭᱳ ᱵᱚᱱ ᱮᱦᱚᱵ ᱠᱟᱜ ᱞᱮᱜᱮ᱾ ᱵᱷᱤᱰᱤᱭᱳ ᱮᱦᱚᱵ ᱞᱟᱦᱟᱨᱮ ᱛᱷᱚᱲᱟ ᱜᱟᱱ ᱵᱚᱱ ᱵᱩᱡᱷᱟᱹᱣ ᱧᱚᱜ ᱞᱮᱜᱮ, ᱡᱮᱭᱥᱮ ᱱᱚᱰᱮ ᱠᱟᱱᱟ ᱢᱟᱨᱪ ᱢᱟᱹᱦᱱᱟᱹ, ᱢᱟᱨᱪ ᱢᱟᱹᱦᱱᱟᱹ ᱨᱮᱭᱟᱜ ᱤᱢᱯᱚᱨᱴᱮᱱᱴ ᱫᱤᱵᱚᱥ ᱵᱚᱱ ᱪᱮᱫ ᱞᱮᱜᱮ᱾ ᱛᱚ ᱢᱟᱨᱪ ᱢᱟᱹᱦᱱᱟᱹ ᱛᱤᱥᱨᱟ ᱢᱟᱹᱦᱱᱟᱹ ᱠᱟᱱᱟ, ᱦᱮᱸ ᱥᱮ ᱵᱟᱝ? ᱛᱚ 3 ᱱᱚᱰᱮᱧ ᱚᱞ ᱠᱟᱫᱟ, 3 ᱨᱮᱭᱟᱜ ᱠᱳᱰ ᱠᱟᱱᱟ M, ᱡᱮᱭᱥᱮ ᱚᱸᱰᱮ ᱵᱚᱱ ᱧᱮᱞ ᱞᱮᱜᱼᱟ 3 ᱨᱮᱭᱟᱜ M ᱠᱟᱱᱟ᱾ ᱛᱚ M ᱨᱮᱭᱟᱜ ᱢᱚᱛᱞᱚᱵ, ᱚᱠᱟ ᱫᱤᱵᱚᱥ ᱱᱟᱦᱟᱜ ᱵᱚᱱ ᱩᱰᱩᱝᱟ, ᱚᱱᱟ ᱞᱟᱥᱴ ᱨᱮ ᱡᱩᱫᱤ M ᱧᱟᱢᱚᱜ ᱠᱷᱟᱡ, ᱛᱚ ᱚᱱᱟ ᱫᱚᱵᱚᱱ ᱵᱩᱡᱷᱟᱹᱣᱟ ᱚᱱᱟ ᱫᱚ ᱢᱟᱨᱪ ᱢᱟᱹᱦᱱᱟᱹ ᱠᱟᱱᱟ, ᱛᱤᱥᱨᱟ ᱢᱟᱹᱦᱱᱟᱹ ᱠᱟᱱᱟ, ᱴᱷᱤᱠ ᱜᱮᱭᱟ? ᱛᱚ ᱫᱮᱞᱟ ᱵᱚᱱ ᱮᱦᱚᱵ ᱞᱮᱜᱮ᱾ ᱱᱚᱰᱮ ᱢᱮᱱᱟᱜᱼᱟ ᱨᱟᱥᱴᱨᱤᱭᱚ ᱥᱩᱨᱚᱠᱪᱷᱟ ᱫᱤᱵᱚᱥ᱾ ᱛᱚ ᱱᱚᱣᱟ ᱫᱚ ᱚᱠᱟ ᱞᱮᱠᱟ ᱵᱚᱱ ᱪᱮᱫᱟ? ᱱᱚᱣᱟ ᱫᱚ ᱱᱚᱝᱠᱟ ᱵᱚᱱ ᱪᱮᱫᱟ, ᱡᱮᱭᱥᱮ ᱟᱵᱚ ᱫᱚ ᱱᱚᱣᱟ ᱥᱟᱵ ᱵᱚᱱ ᱥᱟᱵᱟ, ᱥᱩᱨᱚᱠᱪᱷᱟ᱾ ᱛᱚ ᱥᱩᱨᱚᱠᱪᱷᱟ ᱫᱚ, ᱟᱵᱚᱣᱟᱜ ᱫᱮᱥ ᱨᱮᱭᱟᱜ ᱥᱩᱨᱚᱠᱪᱷᱟ ᱫᱚ ᱚᱠᱚᱭ ᱥᱩᱨᱚᱠᱪᱷᱟᱭᱮᱫᱟ? ᱟᱵᱚᱣᱟᱜ ᱱᱚᱣᱟ ᱫᱤᱥᱚᱢ ᱨᱮᱭᱟᱜ ᱥᱩᱨᱚᱠᱪᱷᱟ ᱫᱚ ᱪᱤᱞᱤ ᱠᱚ ᱥᱩᱨᱚᱠᱪᱷᱟᱭᱮᱫᱟ? ᱟᱨᱢᱤ ᱠᱚ ᱥᱩᱨᱚᱠᱪᱷᱟᱭᱮᱫᱟ᱾ ᱪᱤᱞᱤ? ᱟᱨᱢᱤ᱾ ᱛᱚ ᱱᱚᱰᱮ ᱟᱨᱢᱤᱧ ᱚᱞ ᱠᱮᱫᱟ, ᱟᱨᱢᱤ, ᱴᱷᱤᱠ ᱜᱮᱭᱟ? ᱟᱨᱢᱤ ᱟᱵᱚᱣᱟᱜ ᱫᱤᱥᱚᱢ ᱨᱮᱭᱟᱜ ᱠᱚ ᱵᱟᱧᱪᱟᱣ ᱫᱟᱠᱚ, ᱥᱩᱨᱚᱠᱪᱷᱟᱭ ᱫᱟᱠᱚ᱾ ᱛᱚ ᱱᱚᱣᱟ ᱟᱨᱢᱤ ᱵᱚᱱ ᱰᱤᱠᱳᱰᱟ, ᱴᱷᱤᱠ ᱜᱮᱭᱟ? ᱛᱚ A ᱵᱷᱚᱭᱮᱞ ᱠᱟᱱᱟ, ᱠᱟᱴᱟᱜᱼᱟ, Y ᱦᱚᱸ ᱵᱷᱚᱭᱮᱞ ᱠᱟᱱᱟ, ᱠᱟᱴᱟᱜᱼᱟ, R ᱥᱟᱨᱮᱡ ᱮᱱᱟ, R ᱨᱮᱭᱟᱜ 4 ᱠᱟᱱᱟ, M ᱨᱮᱭᱟᱜ 3 ᱠᱟᱱᱟ᱾ ᱛᱚ ᱱᱚᱣᱟ M ᱨᱮᱭᱟᱜ ᱚᱠᱟ 3 ᱩᱰᱩᱝ ᱮᱱᱟ, ᱱᱚᱣᱟ ᱢᱟᱹᱦᱱᱟᱹ ᱨᱮᱭᱟᱜ ᱠᱳᱰ ᱠᱟᱱᱟ᱾ ᱛᱚ ᱱᱚᱰᱮ ᱵᱚᱱ ᱵᱷᱮᱜᱟᱨᱟ᱾ ᱛᱚ 4 ᱛᱟᱹᱨᱤᱠᱷ ᱛᱤᱥᱨᱟ ᱢᱟᱹᱦᱱᱟᱹ ᱨᱟᱥᱴᱨᱤᱭᱚ ᱥᱩᱨᱚᱠᱪᱷᱟ ᱫᱤᱵᱚᱥ ᱫᱚᱠᱚ ᱢᱟᱱᱟᱣ ᱮᱫᱟ, ᱴᱷᱤᱠ ᱜᱮᱭᱟ? ᱤᱥᱠᱮ ᱵᱟᱫ ᱞᱟᱦᱟ ᱥᱮᱫ ᱵᱚᱱ ᱧᱮᱞᱟ ᱟᱱᱛᱚᱨᱨᱟᱥᱴᱨᱤᱭᱚ ᱢᱚᱦᱤᱞᱟ ᱫᱤᱵᱚᱥ, ᱢᱚᱦᱤᱞᱟ᱾ ᱛᱚ ᱟᱵᱚ ᱫᱚ ᱱᱚᱣᱟ ᱢᱚᱦᱤᱞᱟ ᱥᱟᱵ ᱵᱚᱱ ᱥᱟᱵᱟ᱾ ᱟᱨ ᱱᱚᱣᱟ ᱫᱚ ᱱᱚᱝᱠᱟ ᱵᱚᱱ ᱪᱮᱫᱟ, ᱡᱮᱭᱥᱮ ᱢᱚᱦᱤᱞᱟᱣᱟᱜ ᱠᱟᱹᱢᱤ ᱫᱚ ᱠᱟᱱᱟ ᱛᱷᱟᱹᱨᱤ ᱵᱟᱹᱴᱤ ᱠᱚ ᱜᱟᱥᱟᱣ ᱢᱟᱸᱡᱟᱣ, ᱦᱮᱸ ᱥᱮ ᱵᱟᱝ? ᱛᱚ ᱢᱚᱦᱤᱞᱟ ᱫᱚ ᱪᱮᱫ ᱛᱮᱠᱚ ᱜᱟᱥᱟᱣ ᱢᱟᱸᱡᱟᱣᱟ? ᱵᱷᱤᱢ ᱥᱟᱵᱩᱱ ᱛᱮᱠᱚ ᱜᱟᱥᱟᱣ ᱢᱟᱸᱡᱟᱣ ᱮᱫᱟ᱾ ᱵᱷᱤᱢ ᱥᱟᱵᱩᱱ, ᱵᱷᱤᱢ ᱥᱟᱵᱩᱱ, ᱵᱷᱤᱢ ᱥᱟᱵᱩᱱ ᱛᱮᱠᱚ ᱜᱟᱥᱟᱣ ᱢᱟᱸᱡᱟᱣ ᱮᱫᱟ᱾ ᱛᱚ ᱱᱚᱰᱮ ᱵᱷᱚᱭᱮᱞ ᱵᱚᱱ ᱚᱪᱚᱜᱟ, ᱵᱷᱚᱭᱮᱞ ᱱᱚᱣᱟ I ᱠᱟᱱᱟ, ᱠᱟᱴᱟᱜᱼᱟ, ᱛᱚ V ᱥᱟᱨᱮᱡ ᱮᱱᱟ ᱟᱨ M ᱥᱟᱨᱮᱡ ᱮᱱᱟ᱾ V ᱨᱮᱭᱟᱜ ᱪᱮᱫ ᱠᱟᱱᱟ? ᱱᱚᱰᱮ ᱵᱚᱱ ᱧᱮᱞ ᱫᱟᱲᱮᱭᱟᱜᱼᱟ 8 ᱠᱟᱱᱟ, ᱛᱚ V ᱡᱟᱭᱜᱟ ᱨᱮ 8 ᱤᱧ ᱚᱞ ᱠᱮᱫᱟ, ᱟᱨ ᱱᱚᱣᱟ 3, M ᱨᱮᱭᱟᱜ 3, ᱛᱚ ᱱᱚᱣᱟ ᱢᱟ ᱢᱟᱹᱦᱱᱟᱹ ᱠᱟᱱᱟ᱾ ᱛᱚ 8 ᱛᱟᱹᱨᱤᱠᱷ ᱛᱤᱥᱨᱟ ᱢᱟᱹᱦᱱᱟᱹ ᱟᱱᱛᱚᱨᱨᱟᱥᱴᱨᱤᱭᱚ ᱢᱚᱦᱤᱞᱟ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱛᱤᱥᱨᱟ ᱱᱚᱢᱵᱚᱨ ᱨᱮ ᱢᱮᱱᱟᱜᱼᱟ CISF ᱫᱤᱵᱚᱥ᱾ ᱛᱚ CISF ᱨᱮᱭᱟᱜ ᱯᱷᱩᱞ ᱯᱷᱚᱨᱢ ᱫᱚ ᱦᱩᱭᱩᱜ ᱠᱟᱱᱟ ᱥᱮᱱᱴᱨᱟᱞ ᱤᱱᱰᱟᱥᱴᱨᱤᱭᱟᱞ ᱥᱤᱠᱤᱭᱩᱨᱤᱴᱤ ᱯᱷᱳᱨᱥ᱾ ᱛᱚ ᱱᱚᱣᱟ ᱫᱤᱵᱚᱥ ᱛᱤᱥ ᱠᱚ ᱢᱟᱱᱟᱣ ᱮᱫᱟ? ᱛᱚ ᱱᱚᱣᱟ ᱫᱤᱵᱚᱥ ᱫᱚ ᱢᱟᱱ ᱞᱤᱭᱟ ᱵᱟᱵᱚᱱ ᱵᱟᱲᱟᱭ ᱠᱟᱱᱟ, ᱟᱵᱚ ᱵᱟᱢ ᱵᱟᱲᱟᱭ ᱠᱟᱱᱟ᱾ ᱛᱚ ᱦᱩᱫᱤᱥᱚᱜ ᱠᱟᱱᱟᱢ ᱮᱠᱫᱚᱢ ᱛᱤᱥ ᱠᱚ ᱢᱟᱱᱟᱣ ᱮᱫᱟ, ᱮᱠᱫᱚᱢ ᱵᱚᱦᱚᱜ ᱮᱢ ᱪᱟᱯᱚ ᱵᱟᱲᱟ ᱠᱟᱱᱟ ᱦᱟᱱᱛᱮ ᱱᱟᱛᱮ, ᱫᱤᱥᱟᱹᱭ ᱫᱟᱢ ᱯᱩᱨᱟᱹ ᱛᱤᱥ ᱠᱚ ᱢᱟᱱᱟᱣ ᱮᱫᱟ᱾ ᱟᱪᱪᱷᱟ, ᱱᱚᱣᱟ CISF ᱫᱤᱵᱚᱥ ᱫᱚ ᱛᱤᱥ ᱠᱚ ᱢᱟᱱᱟᱣ ᱮᱫᱟ? ᱛᱚ ᱵᱟᱢ ᱫᱤᱥᱟᱹ ᱫᱟᱲᱮᱭᱟᱜ ᱠᱟᱱᱟ, ᱠᱷᱟᱹᱞᱤᱢ ᱢᱚᱱᱮ ᱨᱮᱢ ᱥᱟᱣᱟᱞᱮᱢ ᱠᱩᱞᱤ ᱡᱚᱝ ᱠᱟᱱᱟ ᱵᱚᱞᱮ ᱛᱤᱥ ᱠᱚ ᱢᱟᱱᱟᱣ ᱮᱫᱟ, ᱟᱪᱪᱷᱟ ᱛᱤᱥ ᱠᱚ ᱢᱟᱱᱟᱣ ᱮᱫᱟ᱾ ᱛᱚ ᱚᱱᱟ ᱛᱤᱥ ᱜᱮ ᱟᱢ ᱫᱚ ᱱᱚᱰᱮᱢ ᱚᱞ ᱠᱮᱫᱟ, ᱛᱤᱥ ᱠᱚ ᱢᱟᱱᱟᱣ ᱮᱫᱟ᱾ ᱛᱚ ᱛᱤᱥ ᱠᱚ ᱢᱟᱱᱟᱣ ᱮᱫᱟ, ᱱᱚᱰᱮ ᱛᱤᱥ ᱮᱢ ᱚᱞ ᱠᱮᱫᱟ᱾ ᱛᱚ ᱱᱚᱰᱮ ᱵᱷᱚᱭᱮᱞ ᱚᱪᱚᱜ ᱢᱮ, ᱠᱟᱴᱟᱣ ᱮᱱᱟ, T ᱨᱮᱭᱟᱜ 1 ᱠᱟᱱᱟ ᱟᱨ S ᱨᱮᱭᱟᱜ 0 ᱠᱟᱱᱟ᱾ ᱛᱚ 10 ᱛᱟᱹᱨᱤᱠᱷ CISF ᱫᱤᱵᱚᱥ ᱠᱚ ᱢᱟᱱᱟᱣ ᱮᱫᱟ᱾ ᱱᱚᱰᱮ ᱫᱚ M ᱫᱚ ᱵᱟᱝ ᱧᱟᱢ ᱞᱮᱱᱟ, ᱪᱮᱫᱟᱜ ᱡᱮ ᱡᱚᱛᱚ ᱣᱟᱨᱰ ᱨᱮᱫᱚ ᱚᱱᱠᱟ ᱵᱟᱝ ᱵᱮᱱᱟᱜ ᱠᱟᱱᱟ᱾ ᱛᱚ ᱚᱱᱟ ᱫᱚ ᱟᱯᱮ ᱛᱮ ᱫᱤᱥᱟᱹ ᱫᱚᱦᱚᱭ ᱯᱮ᱾ ᱛᱚ ᱱᱚᱰᱮ ᱫᱚ M ᱫᱚ ᱵᱟᱝ ᱧᱟᱢ ᱞᱮᱱᱟ, ᱚᱱᱟᱛᱮ ᱟᱯᱮ ᱛᱮ ᱦᱟᱸᱜ ᱫᱤᱥᱟᱹ ᱫᱚᱦᱚᱭ ᱯᱮ, 10 ᱛᱟᱹᱨᱤᱠᱷ, 10 ᱢᱟᱨᱪ CISF ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱞᱟᱦᱟ ᱥᱮᱫ ᱠᱤᱰᱱᱤ, ᱵᱤᱥᱣ ᱠᱤᱰᱱᱤ ᱫᱤᱵᱚᱥ᱾ ᱵᱤᱥᱣ ᱠᱤᱰᱱᱤ ᱫᱤᱵᱚᱥ ᱱᱚᱣᱟ ᱚᱠᱟ ᱞᱮᱠᱟ ᱵᱚᱱ ᱭᱟᱫ ᱫᱚᱦᱚᱭᱟ? ᱡᱮᱭᱥᱮ ᱨᱚᱲ ᱵᱟᱲᱟᱭᱟᱠᱚ, ᱠᱤᱰᱱᱤ ᱵᱟᱹᱲᱤᱡ ᱞᱮᱱ ᱛᱟᱢ ᱠᱷᱟᱡ ᱵᱟᱢ ᱟᱰᱩᱭᱟ, ᱦᱮᱸ ᱥᱮ ᱵᱟᱝ? ᱨᱚᱲ ᱫᱚ ᱵᱟᱠᱚ ᱨᱚᱲ ᱵᱟᱲᱟᱭᱟ, ᱢᱮᱱᱠᱷᱟᱱ ᱢᱤᱫᱴᱮᱡ ᱭᱟᱫ ᱞᱟᱹᱜᱤᱫ ᱵᱚᱞᱮ ᱚᱱᱠᱟ, ᱥᱮ ᱠᱤᱰᱱᱤ ᱵᱟᱹᱲᱤᱡ ᱞᱮᱱ ᱛᱟᱢ ᱠᱷᱟᱱ ᱟᱰᱩ ᱫᱚᱢ ᱟᱰᱩᱭ ᱜᱮᱭᱟ᱾ ᱟᱫᱚ ᱢᱤᱫᱴᱮᱡ ᱭᱟᱫ ᱦᱚᱪᱚᱭ ᱞᱟᱹᱜᱤᱫ ᱱᱚᱣᱟ ᱫᱚ ᱢᱤᱫᱴᱮᱡ ᱠᱟᱛᱷᱟ ᱵᱚᱱ ᱵᱮᱱᱟᱣ ᱠᱮᱫᱟ, ᱵᱚᱞᱮ ᱱᱚᱣᱟ ᱠᱤᱰᱱᱤ ᱵᱟᱹᱲᱤᱡ ᱞᱮᱱ ᱛᱟᱢ ᱠᱷᱟᱡ ᱫᱚ ᱵᱟᱢ ᱟᱰᱩᱭᱟ᱾ ᱪᱮᱫ ᱞᱮᱠᱟ? ᱵᱟᱢ ᱟᱰᱩᱭᱟ᱾ ᱛᱚ ᱱᱚᱰᱮ ᱵᱟᱢ ᱤᱧ ᱚᱞ ᱠᱮᱫᱟ, ᱵᱟᱢ ᱟᱰᱩᱭᱟ᱾ ᱛᱚ ᱱᱚᱰᱮ ᱵᱷᱚᱭᱮᱞ ᱵᱚᱱ ᱠᱟᱴᱟᱣᱟ᱾ B ᱨᱮᱭᱟᱜ ᱪᱮᱫ ᱠᱟᱱᱟ? B ᱨᱮᱭᱟᱜ ᱚᱸᱰᱮ 9 ᱠᱟᱱᱟ ᱟᱨ M ᱨᱮᱭᱟᱜ ᱢᱟ 3 ᱠᱟᱱᱟ᱾ ᱛᱚ 9 ᱛᱟᱹᱨᱤᱠᱷ ᱛᱤᱥᱨᱟ ᱢᱟᱹᱦᱱᱟᱹ ᱵᱤᱥᱣ ᱠᱤᱰᱱᱤ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱞᱟᱦᱟ ᱥᱮᱫ ᱵᱚᱱ ᱪᱮᱫᱟ ᱜᱞᱩᱠᱳᱢᱟ ᱫᱤᱵᱚᱥ, ᱜᱞᱩᱠᱳᱢᱟ᱾ ᱛᱚ ᱱᱚᱣᱟ ᱫᱚ ᱚᱠᱟ ᱞᱮᱠᱟ ᱵᱚᱱ ᱪᱮᱫᱟ? ᱱᱚᱣᱟ ᱫᱚ ᱱᱚᱣᱟ ᱜᱞᱩ ᱚᱠᱟ ᱥᱚᱵᱫ ᱠᱟᱱᱟ, ᱱᱚᱣᱟ ᱵᱚᱱ ᱵᱷᱮᱜᱟᱨᱟ, ᱜᱞᱩ, ᱜᱞᱩ᱾ ᱟᱫᱚ ᱱᱚᱣᱟ ᱫᱚ ᱢᱤᱫᱴᱮᱡ ᱠᱚᱢᱮᱰᱤ ᱣᱟᱨᱰ ᱤᱧ ᱵᱮᱱᱟᱣᱟ, ᱴᱷᱤᱠ ᱜᱮᱭᱟ? ᱢᱟᱱ ᱞᱤᱭᱟ ᱢᱤᱫᱴᱮᱡ ᱜᱤᱫᱽᱨᱟᱹ ᱥᱮ ᱢᱤᱫᱴᱮᱡ ᱯᱟᱜᱽᱞᱟ ᱦᱚᱲ, ᱟᱯᱮ ᱟᱜᱟᱞ ᱵᱟᱜᱟᱞ, ᱟᱯᱮ ᱢᱚᱦᱞᱟ ᱨᱮᱱ ᱥᱮ ᱟᱛᱳ ᱠᱚᱨᱮᱱ, ᱩᱱᱤ ᱫᱚ ᱢᱤᱫ ᱛᱟᱞᱟ ᱦᱟᱱᱟ ᱟᱲᱮ ᱱᱚᱣᱟ ᱟᱲᱮ ᱫᱟᱬᱟ ᱵᱟᱲᱟᱭᱟ ᱟᱨ ᱨᱚᱲ ᱵᱟᱲᱟᱭᱟ ᱢᱤᱫ ᱛᱟᱞᱟ ᱜᱩᱞᱩ ᱜᱩᱞᱩ, ᱜᱩᱞᱩ ᱜᱩᱞᱩ, ᱜᱩᱞᱩ ᱜᱩᱞᱩ, ᱜᱩᱞᱩ ᱜᱩᱞᱩ, ᱚᱱᱠᱟ ᱫᱤᱱᱟᱹᱢ ᱦᱤᱞᱳᱜ ᱨᱚᱲᱟ ᱤᱱᱟᱹᱜᱮ᱾ ᱫᱤᱱᱟᱹᱢ ᱦᱤᱞᱳᱜ ᱦᱟᱱᱛᱮ ᱪᱟᱞᱟᱜᱼᱟ, ᱱᱚᱛᱮ ᱪᱟᱞᱟᱜᱼᱟ, ᱫᱤᱱᱟᱹᱢ ᱦᱤᱞᱳᱜ ᱟᱨ ᱫᱤᱱᱟᱹᱢ ᱦᱤᱞᱳᱜ ᱨᱚᱲᱟ ᱜᱩᱞᱩ ᱜᱩᱞᱩ, ᱜᱩᱞᱩ ᱜᱩᱞᱩ᱾ ᱪᱮᱫ ᱨᱚᱲᱟ? ᱫᱤᱱᱟᱹᱢ ᱜᱩᱞᱩ ᱜᱩᱞᱩᱭ ᱨᱚᱲᱮᱫ ᱠᱟᱱ ᱛᱟᱦᱮᱸᱫ, ᱫᱤᱱᱟᱹᱢ ᱜᱩᱞᱩ ᱜᱩᱞᱩ, ᱫᱤᱱᱟᱹᱢ, ᱫᱤᱱᱟᱹᱢ, ᱫᱤᱱᱟᱹᱢ ᱦᱤᱞᱳᱜ, ᱦᱮᱸ ᱥᱮ ᱵᱟᱝ? ᱛᱚ ᱱᱚᱰᱮ ᱱᱚᱣᱟ ᱠᱚ ᱢᱩᱫᱽᱨᱮ ᱵᱷᱚᱭᱮᱞ ᱚᱠᱟ ᱠᱚ ᱠᱟᱱᱟ? I ᱠᱟᱱᱟ, ᱠᱟᱴᱟᱜᱼᱟ, A ᱦᱚᱸ ᱠᱟᱴᱟᱜᱼᱟ, D ᱥᱟᱨᱮᱡ ᱮᱱᱟ, M ᱥᱟᱨᱮᱡ ᱮᱱᱟ, M ᱥᱟᱨᱮᱡ ᱮᱱᱟ᱾ ᱛᱚ D ᱨᱮᱭᱟᱜ 1 ᱠᱟᱱᱟ, N ᱨᱮᱭᱟᱜ 2 ᱠᱟᱱᱟ ᱟᱨ M ᱨᱮᱭᱟᱜ 3 ᱠᱟᱱᱟ᱾ ᱛᱚ ᱞᱟᱥᱴ ᱨᱮ ᱚᱠᱟ M ᱧᱟᱢᱚᱜ ᱠᱟᱱᱟ, ᱚᱱᱟ ᱢᱟ ᱢᱟᱹᱦᱱᱟᱹ ᱨᱮᱭᱟᱜ ᱠᱳᱰ ᱠᱟᱱᱟ, ᱛᱚ ᱱᱚᱰᱮ ᱵᱚᱱ ᱵᱷᱮᱜᱟᱨᱟ᱾ ᱛᱚ 12 ᱛᱟᱹᱨᱤᱠᱷ ᱛᱤᱥᱨᱟ ᱢᱟᱹᱦᱱᱟᱹ ᱜᱞᱩᱠᱳᱢᱟ ᱫᱤᱵᱚᱥ ᱫᱚᱠᱚ ᱢᱟᱱᱟᱣ ᱮᱫᱟ᱾ ᱛᱚᱵᱮ ᱟᱨᱦᱚᱸ ᱢᱤᱫᱴᱮᱡ ᱫᱚ ᱮᱴᱟᱜ ᱞᱮᱠᱟᱛᱮ ᱱᱚᱝᱠᱟ ᱦᱚᱸᱵᱚᱱ ᱪᱮᱫ ᱫᱟᱲᱮᱭᱟᱜᱼᱟ, ᱡᱮᱭᱥᱮ ᱱᱚᱰᱮ ᱥᱟᱨᱮᱡ ᱠᱟᱱᱟ ᱠᱚᱢᱟ, ᱜᱞᱩᱠᱳᱢᱟ᱾ ᱛᱚ ᱱᱤᱛᱚᱜ ᱫᱚ ᱱᱚᱣᱟ ᱠᱚᱢᱟ ᱛᱮᱵᱚᱱ ᱪᱮᱫᱟ᱾ ᱱᱤᱛᱚᱜ ᱢᱟ ᱞᱟᱦᱟ ᱨᱮᱢᱟ ᱜᱞᱩ ᱛᱮᱵᱚᱱ ᱪᱮᱫ ᱠᱮᱫᱟ, ᱛᱚ ᱱᱤᱛᱚᱜ ᱠᱚᱢᱟ ᱛᱮᱵᱚᱱ ᱪᱮᱫᱟ᱾ ᱡᱮᱭᱥᱮ ᱠᱚᱢᱟ, ᱟᱫᱚᱢ ᱠᱚ ᱦᱚᱲ ᱠᱚ ᱮᱠᱥᱤᱰᱮᱱᱴ ᱮᱢᱟᱱ ᱞᱮᱱᱠᱷᱟᱱ ᱥᱮ ᱪᱮᱫ ᱠᱚᱪᱚ ᱵᱚᱦᱚᱜ ᱵᱟᱹᱲᱤᱡ ᱞᱮᱱ ᱛᱟᱠᱚ ᱠᱷᱟᱱ ᱩᱱᱠᱩ ᱠᱚᱢᱟ ᱨᱮᱠᱚ ᱪᱟᱞᱟᱜ ᱠᱟᱱᱟ, ᱦᱮᱸ ᱥᱮ ᱵᱟᱝ? ᱠᱚᱢᱟ ᱨᱮᱠᱚ ᱪᱟᱞᱟᱣ ᱞᱮᱱᱠᱷᱟᱱ ᱫᱚ ᱩᱱᱠᱩ ᱫᱚ ᱜᱤᱛᱤᱡ ᱛᱷᱤᱨ ᱠᱚ ᱛᱟᱦᱮᱱᱚᱜ ᱠᱟᱱᱟ, ᱮᱠᱮᱱ ᱥᱟᱦᱮᱫ ᱪᱟᱞᱟᱜ ᱠᱟᱱ ᱛᱟᱠᱚᱣᱟ, ᱡᱟᱦᱟᱱ ᱫᱤᱥᱟᱹ ᱦᱚᱲᱢᱚ ᱥᱮ ᱵᱟᱝ ᱞᱟᱲᱟᱜ ᱛᱟᱠᱚᱣᱟ ᱥᱮ ᱫᱤᱥᱟᱹ ᱵᱟᱝ ᱛᱟᱦᱮᱱᱚᱜ ᱠᱟᱱ ᱛᱟᱠᱚᱣᱟ, ᱩᱱᱠᱩ ᱫᱚ ᱠᱚᱢᱟ ᱨᱮᱠᱚ ᱛᱟᱦᱮᱱᱚᱜ ᱠᱟᱱᱟ, ᱩᱱᱠᱩ ᱫᱚ ᱞᱟᱲᱟᱣ ᱦᱚᱸ ᱵᱟᱠᱚ ᱞᱟᱲᱟᱣ ᱫᱟᱲᱮᱭᱟᱜᱼᱟ, ᱦᱚᱥᱯᱤᱴᱟᱞ ᱨᱮᱠᱚ ᱛᱟᱦᱮᱱᱚᱜ ᱠᱟᱱᱟ, ᱴᱷᱤᱠ ᱜᱮᱭᱟ, ᱮᱰᱢᱤᱴ ᱠᱚᱜ ᱠᱟᱱᱟ᱾ ᱛᱚ ᱚᱱᱠᱟ ᱜᱮ ᱢᱤᱫᱴᱮᱡ ᱦᱚᱥᱯᱤᱴᱟᱞ ᱨᱮ ᱠᱚᱢᱟ ᱢᱟᱹᱨᱤᱡ ᱮ ᱛᱟᱦᱮᱸ ᱠᱟᱱᱟ, ᱠᱚᱢᱟ ᱨᱮ ᱢᱤᱫᱴᱮᱡ ᱦᱚᱲᱮ ᱛᱟᱦᱮᱸ ᱠᱟᱱᱟ᱾ ᱟᱨ ᱦᱚᱥᱯᱤᱴᱟᱞ ᱢᱟ ᱰᱚᱠᱴᱚᱨ ᱦᱚᱸᱠᱚ ᱛᱟᱦᱮᱱᱚᱜ ᱜᱮᱭᱟ᱾ ᱟᱫᱚ ᱩᱱᱤ ᱫᱚ ᱡᱟᱦᱟᱸ ᱴᱷᱮᱡ ᱜᱮᱢ ᱡᱚᱴᱮᱫᱮᱭᱟ, ᱦᱟᱸᱰᱮ ᱱᱚᱰᱮ ᱪᱮᱫ ᱞᱮᱠᱟ ᱦᱚᱸ ᱵᱟᱭ ᱵᱩᱡᱷᱟᱹᱣᱟ, ᱵᱟᱭ ᱵᱩᱡᱷᱟᱹᱣ ᱧᱟᱢᱟ, ᱵᱟᱭ ᱫᱤᱥᱟᱹᱭᱟ, ᱮᱱᱠᱟ ᱜᱮ ᱛᱟᱦᱮᱱᱚᱜᱼᱟ᱾ ᱟᱫᱚ ᱩᱱᱤ ᱰᱚᱠᱴᱚᱨ ᱫᱚ ᱩᱱᱤ ᱚᱠᱟ ᱠᱚᱢᱟ ᱨᱮ ᱛᱟᱦᱮᱸ ᱠᱟᱱ, ᱩᱱᱤ ᱦᱚᱲᱮ ᱜᱤᱛᱤᱡ ᱠᱟᱱ ᱛᱟᱦᱮᱸᱜᱼᱟ᱾ ᱟᱫᱚ ᱩᱱᱤ ᱠᱚᱢᱟ ᱨᱮ ᱢᱮᱱᱟᱭ ᱦᱚᱲ, ᱩᱱᱤ ᱢᱟ ᱚᱸᱰᱮ ᱛᱩᱱᱩᱢ ᱠᱮᱫᱮᱭᱟ᱾ ᱚᱱᱮ ᱵᱷᱤᱰᱤᱭᱳ ᱨᱮ ᱱᱟᱦᱟᱜ ᱱᱤᱛᱚᱜ ᱚᱠᱟ ᱵᱷᱤᱰᱤᱭᱳ ᱨᱮᱯᱮ ᱧᱮᱞ ᱧᱟᱢ ᱠᱮᱫᱟ ᱯᱷᱳᱴᱳ ᱨᱮ, ᱚᱸᱰᱮ ᱛᱩᱱᱩᱢ ᱠᱮᱫ ᱛᱟᱭᱟ᱾ ᱪᱤᱠᱟ ᱠᱮᱫ ᱛᱟᱭᱟ? ᱛᱩᱱᱩᱢ ᱠᱮᱫ ᱛᱟᱭᱟ᱾ ᱛᱚ ᱚᱱᱟ ᱱᱚᱰᱮ ᱛᱩᱱᱩᱢᱤᱧ ᱚᱞ ᱠᱮᱫᱟ, ᱛᱩᱱᱩᱢ᱾ ᱛᱚ ᱱᱚᱰᱮ ᱵᱷᱚᱭᱮᱞ ᱚᱠᱟ ᱠᱤᱱ ᱠᱟᱱᱟ? ᱱᱚᱣᱟ U ᱠᱟᱱᱟ, ᱱᱚᱣᱟ ᱠᱤᱱ ᱠᱟᱴᱟᱜᱼᱟ᱾ T ᱨᱮᱭᱟᱜ 1 ᱠᱟᱱᱟ, ᱱᱚᱛᱮ ᱨᱮᱧ ᱚᱞ ᱮᱫᱟ, ᱱᱚᱣᱟᱧ ᱠᱟᱴᱟᱣ ᱠᱟᱜ ᱠᱟᱱᱟ᱾ T ᱨᱮᱭᱟᱜ 1 ᱠᱟᱱᱟ, N ᱨᱮᱭᱟᱜ 2 ᱠᱟᱱᱟ ᱟᱨ M ᱨᱮᱭᱟᱜ 3 ᱠᱟᱱᱟ᱾ ᱛᱚ ᱱᱚᱣᱟ ᱢᱟ ᱢᱟᱹᱦᱱᱟᱹ ᱨᱮᱭᱟᱜ ᱠᱳᱰ ᱠᱟᱱᱟ᱾ ᱛᱚ ᱱᱚᱰᱮ ᱵᱚᱱ ᱚᱪᱚᱜ ᱠᱮᱫᱟ, ᱛᱚ 12 ᱛᱟᱹᱨᱤᱠᱷ ᱛᱤᱥᱨᱟ ᱢᱟᱹᱦᱱᱟᱹ᱾ ᱛᱚ ᱱᱚᱣᱟ ᱠᱤᱱ ᱵᱟᱱᱟᱨ ᱞᱮᱠᱟ ᱛᱮᱯᱮ ᱪᱮᱫ ᱫᱟᱲᱮᱭᱟᱜᱼᱟ᱾ ᱱᱤᱛᱚᱜ ᱫᱚᱵᱚᱱ ᱪᱮᱫᱟ ᱜᱟᱹᱱᱤᱛ ᱫᱤᱵᱚᱥ᱾ ᱛᱚ ᱜᱟᱹᱱᱤᱛ ᱫᱤᱵᱚᱥ ᱚᱠᱟ ᱞᱮᱠᱟ ᱵᱚᱱ ᱪᱮᱫ ᱠᱮᱭᱟ? ᱛᱚ ᱱᱚᱣᱟ ᱵᱟᱠᱷᱨᱟ ᱢᱤᱫᱴᱮᱱ ᱛᱷᱚᱲᱟ ᱜᱟᱱ ᱠᱟᱹᱦᱱᱤ ᱞᱮᱠᱟ ᱠᱟᱛᱷᱟ ᱵᱩᱡᱷᱟᱹᱣ ᱛᱟᱵᱚᱱ ᱯᱮ᱾ ᱟᱨ ᱢᱟᱱ ᱞᱤᱭᱟ ᱢᱤᱫᱴᱮᱡ ᱨᱩᱢ ᱨᱮ ᱯᱮᱭᱟ ᱯᱩᱱᱭᱟ ᱠᱚᱲᱟ ᱯᱮ ᱛᱟᱦᱮᱱᱚᱜ ᱠᱟᱱᱟ ᱥᱮ ᱯᱮᱭᱟ ᱯᱩᱱᱭᱟ ᱠᱩᱲᱤ ᱯᱮ ᱛᱟᱦᱮᱱᱚᱜ ᱠᱟᱱᱟ, ᱴᱷᱤᱠ ᱜᱮᱭᱟ? ᱛᱚ ᱟᱯᱮ ᱢᱩᱫᱽᱨᱮ ᱢᱤᱫᱴᱮᱡ ᱠᱚᱲᱟ ᱥᱮ ᱢᱤᱫᱴᱮᱡ ᱠᱩᱲᱤ ᱫᱚ ᱜᱟᱹᱱᱤᱛ ᱮ ᱯᱟᱲᱦᱟᱜ ᱠᱟᱱᱟ, ᱢᱮᱱᱠᱷᱟᱱ ᱜᱟᱹᱱᱤᱛ ᱯᱟᱲᱦᱟᱜ ᱨᱮ ᱢᱚᱱᱮ ᱜᱮ ᱵᱟᱝ ᱞᱟᱜᱟᱣᱟᱭ ᱠᱟᱱᱟ᱾ ᱜᱟᱹᱱᱤᱛ ᱠᱤᱛᱟᱹᱵ ᱮ ᱩᱭᱩᱝ ᱠᱟᱫᱟ, ᱵᱮᱱᱟᱣ ᱫᱟᱭ ᱟᱨ ᱚᱱᱠᱟ ᱚᱱᱠᱟ ᱤᱭᱟᱹ ᱵᱟᱲᱟᱭ ᱠᱟᱱᱟ, ᱦᱟᱱᱛᱮ ᱱᱟᱛᱮ ᱵᱟᱲᱟᱭ ᱠᱟᱱᱟᱭ, ᱦᱟᱱᱮ ᱯᱷᱳᱱ ᱨᱮ ᱤᱭᱟᱹ ᱪᱮᱫ ᱠᱚᱪᱚᱭ ᱧᱮᱞ ᱵᱟᱲᱟᱭ ᱫᱟᱭ, ᱚᱱᱠᱟ ᱜᱮ ᱴᱟᱭᱤᱢ ᱯᱟᱥ᱾ ᱦᱮᱸ, ᱛᱚ ᱟᱯᱮ ᱫᱚ ᱪᱮᱫ ᱯᱮ ᱢᱮᱛᱟᱭ ᱠᱟᱱᱟ? ᱪᱮᱫ ᱮᱢ ᱰᱨᱟᱢᱟ ᱵᱟᱲᱟᱭ ᱫᱟᱭᱟ, ᱵᱟᱢ ᱯᱟᱲᱦᱟᱣ ᱫᱟᱲᱮᱭᱟᱜ ᱠᱟᱱᱟ, ᱪᱮᱫ ᱮᱢ ᱰᱨᱟᱢᱟ ᱵᱟᱲᱟᱭ ᱫᱟ, ᱦᱮᱸ ᱥᱮ ᱵᱟᱝ? ᱪᱮᱫ ᱯᱮ ᱢᱮᱛᱟ ᱫᱮᱭᱟ? ᱪᱮᱫ ᱮᱢ ᱰᱨᱟᱢᱟ ᱵᱟᱲᱟᱭ ᱫᱟ? ᱛᱚ ᱱᱚᱰᱮ ᱰᱨᱟᱢᱟᱧ ᱚᱞ ᱠᱮᱫᱟ, ᱰᱨᱟᱢᱟ᱾ ᱛᱚ ᱱᱚᱣᱟ ᱱᱚᱰᱮ ᱵᱷᱚᱭᱮᱞ ᱠᱟᱴᱟᱣ ᱢᱮ, ᱰᱤᱠᱳᱰ ᱯᱮ᱾ A ᱵᱷᱚᱭᱮᱞ ᱠᱟᱱᱟ, ᱱᱚᱣᱟ ᱠᱟᱴᱟᱜᱼᱟ, D ᱨᱮᱭᱟᱜ 1 ᱠᱟᱱᱟ, R ᱨᱮᱭᱟᱜ 4 ᱠᱟᱱᱟ, M ᱨᱮᱭᱟᱜ 3 ᱠᱟᱱᱟ᱾ ᱛᱚ 14 ᱛᱟᱹᱨᱤᱠᱷ ᱛᱤᱥᱨᱟ ᱢᱟᱹᱦᱱᱟᱹ ᱜᱟᱹᱱᱤᱛ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱞᱟᱦᱟ ᱥᱮᱫ ᱢᱮᱱᱟᱜᱼᱟ ᱵᱤᱥᱣ ᱩᱯᱵᱷᱳᱠᱛᱟ ᱚᱫᱷᱤᱠᱟᱨ ᱫᱤᱵᱚᱥ, ᱴᱷᱤᱠ ᱜᱮᱭᱟ? ᱛᱚ ᱱᱚᱰᱮ ᱫᱚ ᱱᱚᱣᱟ ᱩᱯᱵᱷᱳᱠᱛᱟ ᱠᱟᱛᱷᱟ ᱨᱮ ᱱᱚᱣᱟ ᱵᱷᱳᱠᱛᱟ ᱵᱚᱱ ᱥᱟᱵᱟ, ᱱᱚᱣᱟ ᱵᱷᱳᱠᱛᱟ᱾ ᱛᱚ ᱵᱷᱚᱠᱛᱟ ᱫᱚ ᱪᱤᱞᱤ ᱠᱚ ᱢᱮᱛᱟ ᱠᱚ ᱠᱟᱱᱟ? ᱩᱱᱠᱩ ᱚᱠᱟ ᱯᱟᱛᱟ ᱨᱮ ᱵᱟᱠᱚ ᱟᱹᱪᱩᱨᱮᱫ ᱠᱚᱣᱟ? ᱵᱷᱚᱠᱛᱟ ᱢᱟᱦᱟᱫᱮᱣ ᱯᱟᱛᱟ ᱰᱷᱮᱝ ᱰᱷᱮᱝ ᱩᱱᱠᱩ ᱠᱚ ᱟᱹᱪᱩᱨᱮᱫ ᱠᱚᱣᱟ ᱠᱚ, ᱦᱮᱸ ᱥᱮ ᱵᱟᱝ? ᱛᱚ ᱱᱚᱣᱟ ᱵᱷᱚᱠᱛᱟ ᱵᱚᱱ ᱵᱮᱱᱟᱣ ᱠᱮᱫᱟ ᱟᱵᱚ ᱫᱚ᱾ ᱟᱨ ᱛᱚ ᱱᱚᱣᱟ ᱫᱚ ᱱᱚᱝᱠᱟ ᱵᱚᱱ ᱪᱮᱫ ᱠᱮᱭᱟ, ᱢᱟᱱ ᱞᱤᱭᱟ ᱩᱱᱤ ᱵᱷᱚᱠᱛᱟ ᱚᱱᱟ ᱯᱟᱛᱟ ᱨᱮ ᱟᱹᱪᱩᱨᱚᱜ ᱞᱟᱹᱜᱤᱫ ᱵᱟᱭ ᱪᱟᱞᱟᱜ ᱠᱟᱱᱟ, ᱵᱚᱛᱚᱨᱚᱜ ᱠᱟᱱᱟᱭ, ᱵᱚᱞᱮ ᱤᱧ ᱫᱚ ᱵᱟᱹᱧ ᱪᱟᱞᱟᱜᱼᱟ, ᱵᱟᱹᱧ ᱟᱹᱪᱩᱨᱚᱜᱼᱟ᱾ ᱟᱨ ᱩᱱᱤ ᱡᱚᱵᱚᱨ ᱡᱚᱥᱛᱤ ᱠᱚ ᱚᱨ ᱤᱫᱤᱭᱮ ᱠᱟᱱᱟ ᱟᱨ ᱩᱱᱤ ᱢᱮᱱᱫᱟ, "ᱵᱟᱹᱧ ᱟᱹᱪᱩᱨᱚᱜᱼᱟ ᱤᱧ ᱫᱚ᱾" ᱟᱫᱚ ᱟᱢ ᱫᱚ ᱥᱟᱭᱤᱰ ᱠᱷᱚᱱ ᱪᱮᱫ ᱮᱢ ᱨᱚᱲ ᱠᱮᱫᱟ? "ᱫᱟᱞᱮ ᱢᱮᱥᱮ ᱮᱲᱮ, ᱵᱷᱚᱠᱛᱟ ᱜᱮ ᱵᱟᱭ ᱪᱟᱞᱟᱜ ᱠᱟᱱᱟ, ᱫᱟᱞᱮ ᱢᱮ᱾" ᱪᱮᱫ ᱮᱢ ᱨᱚᱲ ᱠᱮᱫᱟ? "ᱫᱟᱞᱮ ᱢᱮ ᱮᱲᱮ, ᱵᱷᱚᱠᱛᱟ ᱜᱮ ᱵᱟᱭ ᱟᱹᱪᱩᱨᱚᱜ ᱮ ᱢᱮᱱᱫᱟᱭ, ᱫᱟᱞᱮ ᱢᱮ", ᱦᱮᱸ ᱥᱮ ᱵᱟᱝ? ᱪᱮᱫ ᱮᱢ ᱨᱚᱲ ᱠᱮᱫᱟ? "ᱫᱟᱞᱮ ᱢᱮ, ᱫᱟᱞᱮ, ᱫᱟᱞᱮ ᱢᱮ᱾" ᱛᱚ ᱱᱚᱣᱟ ᱰᱤᱠᱳᱰ ᱯᱮ, E ᱠᱟᱴᱟᱣᱱᱟ, D ᱨᱮᱭᱟᱜ 1 ᱠᱟᱱᱟ, A ᱨᱮᱭᱟᱜ 5 ᱠᱟᱱᱟ, M ᱨᱮᱭᱟᱜ 3 ᱠᱟᱱᱟ᱾ ᱛᱚ 15 ᱛᱟᱹᱨᱤᱠᱷ ᱛᱤᱥᱨᱟ ᱢᱟᱹᱦᱱᱟᱹ ᱵᱤᱥᱥᱚ ᱩᱯᱵᱷᱳᱠᱛᱟ ᱚᱫᱷᱤᱠᱟᱨ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱟᱭᱩᱫᱷ ᱱᱤᱨᱢᱟᱱ ᱫᱤᱵᱚᱥ᱾ ᱛᱚ ᱟᱭᱩᱫᱷ ᱱᱤᱨᱢᱟᱱ ᱫᱤᱵᱚᱥ ᱫᱚ ᱚᱠᱟ ᱞᱮᱠᱟ ᱵᱚᱱ ᱪᱮᱫ ᱠᱮᱭᱟ? ᱟᱭᱩᱫᱷ ᱠᱟᱛᱷᱟ ᱫᱚᱧ ᱵᱮᱱᱟᱣ ᱠᱮᱫᱟ ᱟᱭᱩ, ᱦᱮᱸ ᱥᱮ ᱵᱟᱝ? ᱟᱭᱩ ᱢᱚᱛᱞᱚᱵ ᱡᱮᱥᱮ ᱜᱚᱜᱚ, ᱦᱮᱸ ᱥᱮ ᱵᱟᱝ? ᱜᱚᱜᱚ ᱫᱚ ᱟᱭᱩ ᱦᱚᱸᱵᱚᱱ ᱢᱮᱛᱟ ᱠᱚ ᱠᱟᱱ ᱜᱮᱭᱟ᱾ ᱛᱚ ᱱᱚᱣᱟ ᱫᱚ ᱟᱭᱩ, ᱱᱚᱣᱟ ᱠᱟᱛᱷᱟ ᱫᱚ ᱟᱭᱩᱧ ᱵᱮᱱᱟᱣ ᱠᱮᱫᱟ, ᱟᱭᱩ᱾ ᱟᱫᱚ ᱢᱤᱫ ᱫᱤᱱ ᱟᱢ ᱟᱭᱩ, ᱢᱚᱛᱞᱚᱵ ᱟᱢ ᱜᱚᱜᱚ, ᱚᱠᱟᱨᱮᱢ ᱧᱮᱞ ᱠᱮᱫᱮᱭᱟ? ᱴᱤᱵᱷᱤ ᱨᱮ, ᱢᱚᱛᱞᱚᱵ ᱴᱤᱵᱷᱤ ᱢᱮ, ᱦᱮᱸ ᱥᱮ ᱵᱟᱝ? ᱴᱤᱵᱷᱤ ᱢᱮ, ᱟᱢ ᱟᱭᱩ ᱴᱤᱵᱷᱤ ᱨᱮᱢ ᱧᱮᱞ ᱠᱮᱫᱮᱭᱟ, ᱴᱤᱵᱷᱤ ᱢᱮ, ᱴᱤᱵᱷᱤ ᱢᱮ᱾ ᱴᱤᱵᱷᱤ ᱨᱮ ᱠᱟᱛᱷᱟ ᱜᱮ ᱤᱧ ᱫᱚ ᱦᱤᱱᱫᱤ ᱛᱮ ᱴᱤᱵᱷᱤ ᱢᱮᱧ ᱚᱞ ᱠᱮᱫᱟ᱾ ᱛᱚ T ᱨᱮᱭᱟᱜ 1 ᱠᱟᱱᱟ, V ᱨᱮᱭᱟᱜ ᱠᱟᱱᱟ 8, ᱟᱨ M ᱨᱮᱭᱟᱜ 3᱾ ᱛᱚ 18 ᱛᱟᱹᱨᱤᱠᱷ ᱛᱤᱥᱨᱟ ᱢᱟᱹᱦᱱᱟᱹ ᱟᱭᱩᱫᱷ ᱱᱤᱨᱢᱟᱱ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱟᱱᱛᱚᱨᱨᱟᱥᱴᱨᱤᱭᱚ ᱠᱷᱩᱥᱤ ᱫᱤᱵᱚᱥ᱾ ᱟᱱᱛᱚᱨᱨᱟᱥᱴᱨᱤᱭᱚ ᱠᱷᱩᱥᱤ ᱫᱤᱵᱚᱥ᱾ ᱛᱚ ᱱᱚᱣᱟ ᱞᱟᱭᱤᱱ ᱨᱮᱫᱚ ᱱᱚᱣᱟ ᱥᱚᱵᱫ ᱵᱚᱱ ᱥᱟᱵ ᱩᱰᱩᱠᱟ, ᱠᱷᱩᱥᱤ᱾ ᱛᱚ ᱚᱠᱟ ᱞᱮᱠᱟ ᱵᱚᱱ ᱱᱚᱣᱟ ᱨᱮᱭᱟᱜ ᱫᱤᱵᱚᱥ ᱚᱠᱟ ᱛᱤᱱᱟᱹᱜ ᱛᱟᱹᱨᱤᱠᱷ ᱠᱚ ᱢᱟᱱᱟᱣ ᱫᱟ, ᱚᱱᱟ ᱚᱠᱟ ᱞᱮᱠᱟ ᱵᱚᱱ ᱧᱟᱢ ᱩᱰᱩᱝ ᱠᱮᱭᱟ? ᱛᱚ ᱱᱚᱣᱟ ᱵᱟᱠᱷᱨᱟ ᱢᱤᱫᱴᱮᱱ ᱠᱟᱛᱷᱟ ᱵᱚᱱ ᱵᱩᱡᱷᱟᱹᱣᱟ᱾ ᱢᱟᱱ ᱞᱤᱭᱟ ᱟᱢᱨᱮᱱ ᱜᱟᱛᱮ ᱠᱚᱲᱟ ᱥᱮ ᱟᱢᱨᱮᱱ ᱜᱟᱛᱮ ᱠᱩᱲᱤ ᱢᱤᱫᱴᱮᱡ ᱮᱠᱡᱟᱢ ᱨᱮ ᱯᱟᱥ ᱮᱱᱟ᱾ ᱛᱚ ᱮᱠᱡᱟᱢ ᱨᱮ ᱯᱟᱥ ᱮᱱ ᱠᱷᱟᱡ ᱩᱱᱤ ᱫᱚ ᱟᱹᱰᱤ ᱟᱸᱴᱮ ᱠᱩᱥᱤᱜ ᱠᱟᱱᱟ, ᱟᱹᱰᱤ ᱟᱸᱴᱮ ᱠᱩᱥᱤᱭᱮᱱᱟᱭ, ᱨᱟᱹᱥᱠᱟᱹᱭᱮᱱᱟᱭ᱾ ᱟᱫᱚ ᱩᱱᱤ ᱫᱚ ᱯᱩᱨᱟᱹ ᱮᱠᱫᱚᱢᱮ ᱞᱟᱹᱭ ᱵᱟᱲᱟᱭᱮᱫᱟ, ᱦᱟᱹᱱᱤ ᱴᱷᱮᱡ ᱦᱟᱱᱛᱮ ᱪᱟᱞᱟᱜ ᱠᱟᱱᱟ, ᱱᱚᱛᱮ ᱪᱟᱞᱟᱜ ᱠᱟᱱᱟ, ᱦᱟᱹᱱᱤ ᱴᱷᱮᱡ ᱞᱟᱹᱭ ᱵᱟᱲᱟᱭᱮᱫᱟ, "ᱱᱚᱝᱠᱟ ᱱᱚᱝᱠᱟ ᱯᱟᱥ ᱱᱟᱹᱧ, ᱟᱹᱰᱤ ᱠᱩᱥᱤᱧ ᱟᱹᱭᱠᱟᱹᱣ ᱮᱫᱟ", ᱫᱚᱱ ᱵᱟᱲᱟᱭᱮᱫᱟ, ᱠᱩᱪᱩᱲ ᱵᱟᱲᱟᱭᱮᱫᱟ, ᱦᱮᱸ ᱥᱮ ᱵᱟᱝ? ᱟᱫᱚ ᱟᱢ ᱴᱷᱮᱱ ᱩᱱᱤ ᱫᱚ ᱵᱟᱨ ᱵᱟᱨ ᱩᱱᱤ ᱫᱚ ᱮᱱᱮᱡ ᱵᱟᱲᱟᱭ ᱠᱟᱱᱟᱭ, ᱪᱤᱠᱟᱹ ᱵᱟᱲᱟᱭ ᱠᱟᱱ ᱪᱚᱭ, ᱢᱚᱛᱞᱚᱵ ᱠᱷᱤᱞᱰᱩ ᱵᱟᱲᱟᱭ ᱠᱟᱱᱟᱭ, ᱵᱚᱞᱮ ᱯᱟᱥ ᱱᱟᱹᱧ, ᱨᱟᱹᱥᱠᱟᱹ ᱱᱟᱹᱧ, ᱟᱹᱰᱤ ᱠᱩᱥᱤ ᱟᱹᱭᱠᱟᱹᱣ ᱫᱟᱭ᱾ ᱟᱫᱚ ᱟᱢ ᱫᱚ ᱪᱮᱫ ᱮᱢ ᱢᱮᱛᱟ ᱫᱮᱭᱟ? ᱩᱱᱟᱹᱜ ᱠᱩᱥᱤᱢ ᱟᱹᱭᱠᱟᱹᱣᱮᱫ ᱠᱟᱱ ᱠᱷᱟᱡ ᱫᱚ ᱢᱟ ᱛᱚᱵᱮ ᱮᱱᱮᱡᱚᱢ᱾ ᱪᱮᱫ ᱮᱢ ᱢᱮᱛᱟ ᱫᱮᱭᱟ? ᱩᱱᱟᱹᱜ ᱠᱩᱥᱤᱢ ᱟᱹᱭᱠᱟᱹᱣ ᱫᱟ, ᱢᱟ ᱛᱚᱵᱮ ᱮᱱᱮᱡᱚᱢ᱾ ᱪᱮᱫ ᱮᱢ ᱢᱮᱛᱟ ᱫᱮᱭᱟ? ᱮᱱᱮᱡᱚᱢ, ᱮᱱᱮᱡᱚᱢ, ᱮᱱᱮᱡᱚᱢ᱾ ᱛᱚ ᱱᱚᱰᱮ ᱵᱷᱚᱭᱮᱞ ᱵᱚᱱ ᱠᱟᱴᱟᱣᱟ᱾ ᱮᱱ ᱨᱮᱭᱟᱜ 2 ᱠᱟᱱᱟ, ᱡᱮᱰ ᱨᱮᱭᱟᱜ 0 ᱠᱟᱱᱟ, ᱳ ᱦᱚᱸ ᱵᱷᱚᱭᱮᱞ ᱠᱟᱱᱟ, ᱠᱟᱴᱟᱜᱼᱟ, ᱮᱢ ᱨᱮᱭᱟᱜ 3 ᱠᱟᱱᱟ᱾ ᱛᱚ 20 ᱛᱟᱹᱨᱤᱠᱷ ᱛᱤᱥᱨᱟ ᱢᱟᱹᱦᱱᱟᱹ ᱟᱱᱛᱟᱨᱨᱟᱥᱴᱨᱤᱭᱚ ᱠᱷᱩᱥᱤ ᱫᱤᱵᱚᱥ ᱫᱚᱠᱚ ᱢᱟᱱᱟᱣ ᱮᱫᱟ, ᱴᱷᱤᱠ ᱜᱮᱭᱟ᱾ ᱤᱥᱠᱮ ᱵᱟᱫ ᱟᱨᱦᱚᱸ ᱞᱟᱦᱟ ᱥᱮᱫ ᱢᱮᱱᱟᱜᱼᱟ ᱵᱤᱥᱣ ᱜᱚᱣᱨᱟᱭᱟ ᱫᱤᱵᱚᱥ᱾ ᱵᱤᱥᱣ ᱜᱚᱣᱨᱟᱭᱟ ᱫᱤᱵᱚᱥ᱾ ᱜᱚᱣᱨᱟᱭᱟ ᱫᱚ ᱢᱤᱫᱴᱮᱱ ᱪᱮᱬᱮ ᱠᱟᱱᱟ ᱠᱚ, ᱦᱮᱸ ᱥᱮ ᱵᱟᱝ? ᱦᱚᱲ ᱛᱮᱫᱚ ᱵᱚᱱ ᱢᱮᱛᱟ ᱠᱚ ᱠᱟᱱᱟ ᱜᱷᱟᱲᱣᱟ, ᱥᱮ ᱵᱟᱝ? ᱛᱚ ᱜᱷᱟᱲᱣᱟ ᱫᱚ ᱚᱠᱟ ᱨᱮᱠᱚ ᱛᱟᱦᱮᱱᱚᱜ ᱠᱟᱱᱟ? ᱡᱟᱹᱥᱛᱤ ᱫᱚ ᱠᱩᱧ ᱨᱮ, ᱦᱮᱸ ᱥᱮ ᱵᱟᱝ? ᱠᱩᱧ ᱵᱷᱩᱜᱟᱹᱜ ᱠᱚᱨᱮ ᱠᱚ ᱛᱩᱠᱟᱹ ᱠᱟᱜ ᱠᱟᱱᱟ, ᱚᱸᱰᱮ ᱠᱚ ᱦᱚᱯᱚᱱᱚᱜ ᱠᱟᱱᱟ, ᱦᱮᱸ ᱥᱮ ᱵᱟᱝ? ᱛᱚ ᱡᱟᱹᱥᱛᱤ ᱫᱚ ᱜᱷᱟᱲᱣᱟ ᱫᱚ ᱠᱩᱧ ᱨᱮᱠᱚ ᱛᱟᱦᱮᱱᱚᱜ ᱠᱟᱱᱟ᱾ ᱟᱫᱚ ᱱᱚᱣᱟ ᱫᱚ ᱱᱚᱝᱠᱟ ᱵᱚᱱ ᱪᱮᱫ ᱠᱮᱭᱟ, ᱱᱚᱣᱟ ᱵᱟᱠᱷᱨᱟ ᱢᱤᱫᱴᱮᱱ ᱠᱟᱛᱷᱟ ᱵᱚᱱ ᱵᱩᱡᱷᱟᱹᱣᱟ ᱛᱷᱚᱲᱟ ᱜᱟᱱ, ᱛᱷᱚᱲᱟ ᱟᱹᱰᱤ ᱤᱱᱴᱟᱨᱮᱥᱴᱤᱝ ᱠᱟᱛᱷᱟ ᱠᱟᱱᱟ ᱡᱩᱣᱟᱹᱱ ᱠᱚᱲᱟ ᱠᱩᱲᱤ ᱞᱟᱹᱜᱤᱫ᱾ ᱛᱚ ᱱᱚᱣᱟ ᱫᱚ ᱱᱚᱝᱠᱟ, ᱠᱩᱧ ᱨᱮᱫᱚ, ᱠᱩᱧ ᱴᱷᱮᱡ ᱫᱚ ᱡᱮᱥᱮ ᱠᱩᱲᱤ ᱦᱚᱲ ᱥᱮ ᱟᱭᱳ ᱦᱚᱲ ᱠᱚ ᱫᱟᱜ ᱞᱩ ᱠᱚ ᱦᱤᱡᱩᱜᱼᱟ, ᱦᱮᱸ ᱥᱮ ᱵᱟᱝ? ᱟᱨ ᱚᱸᱰᱮ ᱜᱮ ᱜᱷᱟᱲᱣᱟ ᱦᱚᱸᱠᱚ ᱛᱟᱦᱮᱱᱚᱜ ᱠᱟᱱᱟ᱾ ᱟᱫᱚ ᱚᱱᱠᱟ ᱜᱮ ᱢᱤᱫᱴᱮᱡ ᱠᱚᱲᱟ ᱦᱚᱲ ᱢᱤᱫᱴᱮᱡ ᱠᱩᱲᱤ ᱜᱟᱛᱮ ᱠᱮᱫᱮ ᱛᱟᱦᱮᱸᱜᱼᱟ, ᱟᱨ ᱩᱱᱤ ᱠᱚᱲᱟ ᱫᱚ ᱩᱱᱤ ᱠᱩᱲᱤ ᱴᱷᱮᱡ ᱧᱟᱯᱟᱢᱚᱜ ᱮ ᱪᱟᱞᱟᱣ ᱠᱟᱱ ᱛᱟᱦᱮᱸᱜᱼᱟ᱾ ᱚᱠᱟᱨᱮ? ᱠᱩᱧ ᱴᱷᱮᱡ ᱜᱮ, ᱠᱩᱧ ᱚᱠᱟᱨᱮ ᱮᱱᱛᱮ ᱩᱱᱠᱩ ᱠᱩᱲᱤ ᱫᱟᱜ ᱠᱚ ᱞᱩ ᱵᱟᱲᱟᱭᱟ, ᱚᱸᱰᱮ ᱜᱮ ᱠᱩᱧ ᱴᱷᱮᱡ ᱮ ᱪᱟᱞᱟᱣ ᱠᱟᱱ ᱛᱟᱦᱮᱸᱜᱼᱟ᱾ ᱟᱫᱚ ᱩᱱᱠᱤᱱ ᱫᱚ ᱪᱮᱫ ᱠᱤᱱ ᱪᱤᱠᱟᱹᱭᱮᱫᱟ? ᱩᱱᱤ ᱠᱩᱲᱤ ᱦᱮᱡ ᱮᱱᱟ, ᱧᱟᱯᱟᱢ ᱱᱟᱠᱤᱱ, ᱟᱫᱚ ᱚᱱᱟ ᱠᱩᱧ ᱯᱤᱸᱰᱷᱟᱹ ᱫᱟᱱᱟᱝ ᱨᱮ, ᱠᱩᱧ ᱯᱤᱸᱰᱷᱟᱹ ᱫᱟᱱᱟᱝ ᱨᱮ ᱫᱩᱲᱩᱵ ᱠᱟᱛᱮ ᱟᱹᱰᱤ ᱢᱚᱡᱽ ᱠᱤᱱ ᱜᱟᱞᱢᱟᱨᱟᱜ ᱠᱟᱱᱟ᱾ ᱢᱚᱡᱽ ᱢᱚᱡᱽ ᱠᱟᱛᱷᱟ, ᱫᱩᱞᱟᱹᱲ ᱫᱩᱯᱩᱞᱟᱹᱲ ᱠᱟᱛᱷᱟ, ᱦᱮᱸ ᱥᱮ ᱵᱟᱝ? ᱢᱚᱡᱽ ᱢᱚᱡᱽ ᱮᱠᱫᱚᱢ ᱟᱹᱰᱤ ᱢᱚᱡᱽ ᱠᱤᱱ ᱢᱟᱥᱛᱤ ᱠᱮ ᱥᱟᱛ ᱠᱤᱱ ᱜᱟᱞᱢᱟᱨᱟᱣ ᱵᱟᱲᱟᱭ ᱫᱟᱠᱤᱱ, ᱢᱚᱡᱽ ᱢᱚᱡᱽ ᱠᱟᱛᱷᱟ ᱚᱱᱠᱟ ᱠᱤᱱ ᱜᱟᱞᱢᱟᱨᱟᱜ ᱠᱟᱱᱟ, ᱟᱹᱠᱤᱱᱟᱜ ᱢᱟᱥᱛᱤ ᱨᱮ ᱢᱮᱱᱟᱜ ᱠᱤᱱᱟ᱾ ᱟᱫᱚ ᱚᱱᱟ ᱠᱩᱧ ᱨᱮᱢᱟ ᱜᱷᱟᱲᱣᱟ ᱦᱚᱸᱠᱚ ᱛᱟᱦᱮᱱᱚᱜ ᱜᱮᱭᱟ᱾ ᱟᱫᱚ ᱢᱟ ᱠᱟᱛᱷᱟᱭ ᱩᱱᱤ ᱜᱷᱟᱲᱣᱟ ᱢᱟ ᱩᱱᱠᱤᱱᱟᱜ ᱥᱟᱱᱟᱢ ᱠᱟᱛᱷᱟᱭ ᱟᱸᱡᱚᱢ ᱠᱮᱫ ᱛᱟᱹᱠᱤᱱ᱾ ᱪᱤᱠᱟ ᱠᱮᱫ ᱛᱟᱹᱠᱤᱱᱟᱭ? ᱟᱸᱡᱚᱢ ᱠᱮᱫ ᱛᱟᱹᱠᱤᱱᱟᱭ᱾ ᱛᱚ ᱱᱚᱸᱰᱮ ᱫᱚᱧ ᱟᱸᱡᱚᱢᱤᱧ ᱚᱞᱟ, ᱟᱸᱡᱚᱢ, ᱟᱸᱡᱚᱢ ᱠᱮᱫ ᱛᱟᱹᱠᱤᱱᱟᱭ᱾ ᱛᱚ ᱱᱚᱣᱟ ᱵᱚᱱ ᱰᱤᱠᱳᱰ ᱞᱮᱠᱷᱟᱡ ᱪᱮᱫ ᱩᱰᱩᱠᱚᱜᱼᱟ? ᱮᱱ ᱨᱮᱭᱟᱜ 2 ᱠᱟᱱᱟ, ᱱᱚᱜᱼᱚ ᱱᱚᱛᱮ ᱨᱤᱧ ᱚᱞᱟ ᱥᱟᱭᱤᱰ ᱨᱮ, ᱡᱮᱰ ᱨᱮᱭᱟᱜ 0 ᱠᱟᱱᱟ, ᱮᱢ ᱨᱮᱭᱟᱜ 3 ᱠᱟᱱᱟ᱾ ᱛᱚ ᱱᱚᱣᱟ ᱦᱚᱸ 20 ᱛᱟᱹᱨᱤᱠᱷ ᱛᱤᱥᱨᱟ ᱢᱟᱹᱦᱱᱟᱹ ᱜᱮ ᱵᱤᱥᱣ ᱜᱚᱣᱨᱟᱭᱟ ᱫᱤᱵᱚᱥ ᱠᱚ ᱢᱟᱱᱟᱣ ᱮᱫᱟ, ᱴᱷᱤᱠ ᱜᱮᱭᱟ᱾ ᱛᱚ ᱱᱤᱭᱟᱹ ᱠᱤᱱ ᱟᱱᱛᱟᱨᱨᱟᱥᱴᱨᱤᱭᱚ ᱠᱷᱩᱥᱤ ᱫᱤᱵᱚᱥ ᱟᱨ ᱵᱤᱥᱣ ᱜᱚᱣᱨᱟᱭᱟ ᱫᱤᱵᱚᱥ, ᱱᱚᱣᱟ ᱫᱚ ᱢᱤᱫ ᱛᱟᱹᱨᱤᱠᱷ ᱜᱮ ᱢᱟᱱᱟᱜ ᱠᱟᱱᱟ᱾ ᱛᱚ ᱱᱤᱭᱟᱹ ᱯᱷᱮᱵᱽᱨᱩᱣᱟᱨᱤ, ᱥᱚᱨᱤ, ᱱᱤᱭᱟᱹ ᱢᱟᱨᱪ ᱢᱟᱹᱦᱱᱟᱹ ᱨᱮᱭᱟᱜ ᱱᱚᱜᱼᱚᱭ 10ᱴᱤ ᱠᱚᱥᱪᱮᱱ ᱵᱚᱱ ᱪᱮᱫ ᱠᱮᱫᱟ, ᱟᱨᱦᱚᱸ ᱥᱟᱨᱮᱡ ᱠᱟᱱ ᱜᱮᱭᱟ ᱛᱷᱚᱲᱟ ᱜᱟᱱ᱾ ᱛᱚ ᱚᱱᱟ ᱫᱚ ᱵᱷᱤᱰᱤᱭᱳ ᱟᱹᱰᱤ ᱞᱟᱢᱵᱟᱜ ᱠᱟᱱᱟ, ᱚᱱᱟᱛᱮ ᱱᱮᱠᱥᱴ ᱥᱟᱱᱰᱮ ᱚᱱᱟ ᱫᱚ ᱟᱨᱦᱚᱸᱧ ᱞᱟᱹᱭ ᱟᱵᱚᱱᱟ᱾ ᱛᱚ ᱛᱮᱦᱮᱧ ᱫᱚ ᱱᱤᱱᱟᱹᱜ ᱦᱟᱹᱵᱤᱡ ᱜᱮ᱾ ᱛᱚ ᱡᱟᱦᱟᱸᱭ ᱪᱮᱱᱮᱞ ᱯᱮ ᱱᱟᱣᱟᱭ ᱠᱷᱟᱡ ᱵᱟᱯᱮ ᱥᱟᱵᱥᱠᱨᱟᱭᱤᱵ ᱠᱷᱟᱡ ᱛᱚ ᱥᱟᱵᱥᱠᱨᱟᱭᱤᱵ ᱠᱟᱜ ᱯᱮ, ᱞᱟᱭᱤᱠ ᱠᱟᱜ ᱯᱮ ᱟᱨ ᱥᱮᱭᱟᱨ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱤᱱᱠᱟ ᱜᱮ, ᱢᱟ ᱛᱚᱵᱮ ᱥᱟᱱᱟᱢ ᱠᱚ ᱡᱚᱦᱟᱨ᱾